ᱠᱟᱹᱦᱱᱤ ᱨᱮᱭᱟᱜ ᱧᱩᱛᱩᱢ ᱫᱚ ᱡᱟᱹᱯᱤᱫᱟᱢ ᱪᱤᱠᱟᱹᱛᱮ? ᱚᱞ ᱟᱠᱟᱫᱟᱭ ᱨᱟᱢᱯᱚᱫᱚ ᱠᱤᱥᱠᱩ᱾ ᱱᱟᱦᱟᱜ ᱡᱩᱜᱽ ᱨᱮ ᱦᱮᱸ ᱪᱚᱝ ᱪᱮᱫ ᱠᱷᱟᱹᱛᱤᱨ ᱟᱭᱢᱟ ᱦᱚᱲ ᱜᱮ ᱟᱸᱡᱚᱢ ᱠᱚᱢ, ᱡᱟᱹᱯᱤᱫ ᱜᱮ ᱵᱟᱹᱧ ᱡᱟᱹᱯᱤᱫ ᱫᱟᱲᱮᱭᱟᱫᱟ᱾ ᱥᱟᱹᱨᱤ ᱜᱮ, ᱢᱟᱹᱱᱢᱤ ᱱᱤᱛᱚᱜ ᱱᱚᱝᱠᱟᱱ ᱦᱮᱯᱨᱟᱣ ᱡᱩᱜᱽ ᱨᱮ ᱡᱤᱭᱚᱱ ᱵᱚᱱ ᱠᱷᱟᱸᱰᱟᱣ ᱮᱫᱟ, ᱡᱟᱦᱟᱸ ᱨᱮ ᱢᱟᱲᱟᱝ ᱠᱷᱚᱱ ᱟᱨᱦᱚᱸ ᱢᱟᱲᱟᱝ ᱥᱮᱫ ᱞᱟᱦᱟ ᱪᱟᱞᱟᱜ ᱞᱟᱹᱜᱤᱫ ᱥᱤᱧ ᱧᱤᱫᱟᱹ ᱩᱭᱦᱟᱹᱨ ᱟᱠᱟ ᱜᱮ ᱢᱮᱱᱟᱜ ᱵᱚᱱᱟ᱾ ᱡᱟᱹᱯᱤᱫᱟᱢ ᱛᱤᱨᱮ? ᱫᱩᱞᱟᱹᱲᱤᱭᱟᱹ ᱠᱚ ᱥᱮ ᱞᱟᱵᱷᱟᱨ ᱠᱚᱣᱟᱜ ᱠᱟᱛᱷᱟ ᱵᱟᱠᱷᱟᱱ ᱵᱟᱫ ᱠᱟᱜ ᱢᱮ, ᱩᱱᱠᱩ ᱢᱟ ᱡᱟᱹᱯᱤᱫ ᱨᱟᱱ ᱦᱚᱸᱠᱚ ᱦᱟᱡᱟᱣ ᱩᱛᱟᱹᱨᱟ᱾ ᱟᱨ ᱛᱤᱱᱟᱹᱜ ᱧᱤᱫᱟᱹ ᱵᱮᱸᱜᱮᱫ ᱠᱟᱛᱮᱫ ᱥᱮᱨᱢᱟ ᱨᱮᱱ ᱤᱯᱤᱞ ᱠᱚ ᱞᱮᱠᱷᱟ ᱠᱚᱣᱟ᱾ ᱢᱮᱱᱠᱷᱟᱱ ᱮᱠᱮᱱ ᱩᱱᱠᱩ ᱥᱩᱢᱩᱝ ᱫᱚ ᱵᱟᱝ, ᱟᱵᱚ ᱟᱭᱢᱟ ᱞᱮᱠᱟᱱ ᱵᱟᱝ ᱡᱟᱹᱯᱤᱫ ᱫᱟᱲᱮᱭᱟᱜ ᱢᱟᱹᱱᱢᱤ ᱢᱮᱱᱟᱜ ᱵᱚᱱᱟ᱾ ᱟᱫᱚᱢ ᱠᱚᱣᱟᱜ ᱡᱤᱭᱚᱱ ᱨᱮ ᱫᱩᱠ ᱨᱮᱱᱟᱜ ᱴᱷᱟᱶ ᱫᱚ ᱴᱟᱠᱟ ᱥᱮ ᱠᱟᱹᱣᱰᱤ ᱜᱮᱭ ᱦᱟᱢᱮᱴ ᱥᱟᱹᱨᱤ ᱟᱠᱟᱫᱟ᱾ ᱪᱤᱠᱟᱹ ᱠᱟᱛᱮᱫ ᱟᱨᱦᱚᱸ ᱴᱟᱠᱟ ᱡᱚᱢᱟ ᱦᱩᱭᱩᱜᱼᱟ, ᱚᱱᱟ ᱨᱮᱱᱟᱜ ᱪᱤᱱᱛᱟᱹ ᱛᱮ ᱢᱮᱫ ᱨᱮ ᱡᱟᱹᱯᱤᱫ ᱵᱟᱹᱱᱩᱜ᱾ ᱟᱫᱚᱢ ᱠᱚᱣᱟᱜ ᱫᱚ ᱥᱚᱵᱷᱟᱵ ᱜᱮ ᱦᱩᱭᱩᱜ ᱠᱟᱱᱟ ᱚᱲᱟᱜ ᱥᱚᱝᱥᱟᱨ ᱨᱮᱱᱟᱜ ᱠᱟᱛᱷᱟ, ᱟᱹᱛᱩ ᱫᱤᱥᱚᱢ ᱨᱮᱱᱟᱜ ᱠᱟᱛᱷᱟ, ᱟᱯᱱᱟᱨᱟᱜ ᱡᱤᱭᱚᱱ ᱨᱮᱭᱟᱜ ᱠᱟᱛᱷᱟ ᱩᱭᱦᱟᱹᱨ ᱩᱭᱦᱟᱹᱨ ᱛᱮ ᱡᱟᱹᱯᱤᱫ ᱜᱮ ᱵᱟᱝ ᱦᱤᱡᱩᱜ ᱛᱟᱠᱚᱣᱟ᱾ ᱢᱤᱫ ᱵᱟᱨ ᱢᱟ ᱱᱩᱱᱟᱹᱜ ᱫᱷᱟᱹᱵᱤᱡ ᱠᱚ ᱩᱭᱦᱟᱹᱨᱟ ᱡᱮ ᱜᱩᱡᱩᱜ ᱛᱟᱭᱚᱢ ᱡᱩᱫᱤ ᱟᱨᱦᱚᱸᱧ ᱡᱟᱱᱟᱢ ᱨᱩᱣᱟᱹᱲᱚᱜᱼᱟ, ᱛᱟᱦᱚᱞᱮ ᱚᱠᱟᱨᱤᱧ ᱡᱟᱱᱟᱢᱚᱜᱼᱟ? ᱡᱟᱦᱟᱸᱭ ᱠᱳᱴᱤᱯᱚᱛᱤᱭᱟᱜ ᱚᱲᱟᱜ ᱨᱮᱭ ᱡᱟᱱᱟᱢᱚᱜᱼᱟ, ᱫᱮᱥ ᱵᱤᱫᱮᱥ ᱫᱟᱬᱟᱱ ᱨᱮᱱᱟᱜ ᱫᱟᱣ ᱮ ᱧᱟᱢ ᱠᱮ, ᱥᱮ ᱫᱤᱥᱚᱢ ᱨᱮᱱ ᱧᱩᱛᱩᱢᱟᱱ ᱢᱚᱱᱛᱨᱤ ᱛᱟᱱᱟᱜ ᱮ ᱦᱩᱭ ᱠᱚᱜ, ᱮᱢᱟᱱ ᱮᱢᱟᱱ ᱪᱤᱱᱛᱟᱹ᱾ ᱟᱫᱚᱢ ᱠᱚᱣᱟᱜ ᱫᱚ ᱢᱤᱫ ᱞᱮᱠᱟᱱ ᱦᱤᱫᱤᱡ ᱠᱷᱟᱹᱛᱤᱨ ᱡᱟᱹᱯᱤᱫ ᱵᱟᱝ ᱦᱤᱡᱩᱜᱼᱟ᱾ ᱡᱟᱦᱟᱸᱭᱟᱜ ᱠᱷᱳᱜ ᱢᱟᱸᱫᱟ ᱡᱚᱴᱟᱣ ᱟᱠᱟᱫᱮᱭᱟ, ᱡᱩᱫᱤ ᱵᱟᱨᱥᱤᱧ ᱜᱟᱱ ᱦᱩᱭ ᱜᱚᱫ ᱮᱱᱟ, ᱛᱚᱵᱮ ᱩᱱᱤ ᱫᱚ ᱥᱚᱱᱫᱮᱦᱚ ᱦᱩᱭᱩᱜ ᱛᱟᱭᱟ ᱥᱮ ᱦᱤᱫᱤᱡ ᱜᱚᱫ ᱟᱭᱟ, ᱯᱟᱞᱮᱱ ᱠᱷᱳᱜ ᱟᱡᱟᱨ ᱥᱮ ᱴᱤᱵᱤ ᱧᱟᱢ ᱠᱮᱫᱮ᱾ ᱡᱟᱦᱟᱸᱭ ᱠᱚᱲᱟᱢ ᱦᱟᱹᱥᱩ ᱜᱚᱫ ᱠᱮᱫᱮᱭᱟ, ᱩᱱᱤᱭᱟᱜ ᱢᱟ ᱡᱟᱹᱯᱤᱫ ᱦᱚᱸ ᱚᱴᱟᱝ ᱮᱱᱟ, ᱟᱫᱚ ᱡᱟᱹᱱᱤᱡ ᱵᱟᱹᱧ ᱵᱟᱧᱪᱟᱜᱼᱟ᱾ ᱟᱡ ᱢᱟ ᱵᱟᱭ ᱡᱟᱹᱯᱤᱫ ᱜᱮ, ᱚᱲᱟᱜ ᱦᱚᱲ ᱦᱚᱸ ᱵᱟᱭ ᱡᱟᱹᱯᱤᱫ ᱦᱚᱪᱚ ᱟᱠᱚᱣᱟ᱾ ᱡᱟᱦᱟᱸᱭ ᱵᱷᱟᱜᱽᱜᱚᱵᱟᱱ ᱠᱚᱣᱟᱜ ᱚᱲᱟᱜ ᱨᱮ ᱴᱮᱞᱤᱯᱷᱳᱱ ᱢᱮᱱᱟᱜᱼᱟ, ᱛᱟᱦᱚᱞᱮ ᱡᱟᱹᱯᱤᱫ ᱚᱴᱟᱝ ᱦᱚᱪᱚ ᱞᱟᱹᱜᱤᱫ ᱟᱫᱚ ᱪᱮᱫ ᱦᱚᱸ ᱵᱟᱝ ᱞᱟᱹᱠᱛᱤᱜᱼᱟ᱾ ᱟᱫᱷᱟ ᱧᱤᱫᱟᱹ ᱴᱮᱞᱤᱯᱷᱳᱱ ᱨᱮᱱᱟᱜ ᱜᱷᱟᱱᱴᱤ ᱡᱚᱠᱷᱚᱱ ᱥᱟᱰᱮᱭᱟ, ᱩᱱᱫᱚ ᱵᱟᱝ ᱵᱮᱨᱮᱫ ᱠᱟᱛᱮᱫ ᱚᱠᱟᱛᱮᱢ ᱪᱟᱞᱟᱜᱼᱟ? ᱟᱨ ᱡᱟᱦᱟᱸᱭ ᱠᱚᱨᱮᱱ ᱦᱟᱨᱟ ᱡᱷᱟᱨᱢᱟᱴ ᱦᱚᱯᱚᱱ ᱮᱨᱟ ᱢᱮᱱᱟᱜ ᱠᱚᱣᱟ, ᱩᱱᱤᱭᱟᱜ ᱠᱟᱛᱷᱟ ᱢᱟ ᱞᱟᱹᱭ ᱜᱮ ᱵᱟᱝ ᱜᱟᱱᱚᱜ᱾ ᱪᱤᱠᱟᱹ ᱠᱟᱛᱮ ᱴᱷᱟᱶ ᱠᱟᱠᱚ ᱦᱩᱭᱩᱜᱼᱟ? ᱱᱟᱦᱟᱜ ᱫᱤᱱᱠᱟᱞ ᱟᱹᱰᱤ ᱵᱟᱹᱲᱤᱡ ᱜᱮᱭᱟ᱾ ᱛᱤᱱᱨᱮ ᱪᱮᱫ ᱪᱤᱠᱟᱹᱜᱼᱟ, ᱚᱠᱚᱭ ᱞᱟᱹᱭ ᱠᱮ? ᱱᱚᱣᱟ ᱠᱚ ᱩᱭᱦᱟᱹᱨ ᱛᱮᱜᱮ ᱡᱟᱹᱯᱤᱫ ᱜᱮ ᱵᱟᱠᱚ ᱡᱟᱹᱯᱤᱫ ᱫᱟᱲᱮᱭᱟᱜᱼᱟ᱾ ᱡᱩᱫᱤ ᱧᱤᱫᱟᱹ ᱡᱟᱹᱯᱤᱫ ᱵᱟᱝ ᱦᱤᱡᱩᱜᱼᱟ, ᱛᱟᱦᱚᱞᱮ ᱥᱟᱨᱟᱫᱤᱱ ᱵᱷᱟᱹᱜᱤ ᱜᱮ ᱵᱟᱝ ᱵᱩᱡᱷᱟᱹᱜᱼᱟ᱾ ᱪᱮᱫ ᱠᱟᱹᱢᱤ ᱨᱮᱦᱚᱸ ᱨᱟᱹᱥᱠᱟᱹ ᱵᱟᱝ ᱧᱟᱢᱚᱜᱼᱟ᱾ ᱟᱨ ᱱᱚᱣᱟ ᱠᱷᱟᱹᱛᱤᱨ ᱦᱚᱲᱢᱚ ᱢᱚᱱᱮ ᱨᱮ ᱵᱟᱹᱲᱤᱡ ᱦᱩᱭᱩᱜᱼᱟ᱾ ᱦᱚᱲᱢᱚ ᱱᱟᱯᱟᱭ ᱫᱚᱦᱚ ᱞᱟᱹᱜᱤᱫ ᱡᱟᱹᱯᱤᱫ ᱫᱚ ᱟᱹᱰᱤ ᱞᱟᱹᱠᱛᱤᱭᱟᱱᱟ᱾ ᱡᱟᱹᱯᱤᱫ ᱞᱟᱹᱜᱤᱫ ᱥᱮ ᱡᱟᱹᱯᱤᱫ ᱟᱹᱜᱩ ᱞᱟᱹᱜᱤᱫ ᱵᱟᱨᱭᱟ ᱜᱟᱱ ᱩᱯᱟᱹᱭ ᱨᱮᱱᱟᱜ ᱠᱟᱛᱷᱟᱧ ᱞᱟᱹᱭ ᱛᱟᱞᱟ ᱟᱵᱚᱱ ᱠᱟᱱᱟ, ᱡᱟᱦᱟᱸ ᱫᱚ ᱢᱤᱫ ᱯᱩᱛᱷᱤ ᱨᱤᱧ ᱯᱟᱲᱦᱟᱣ ᱠᱮᱫ᱾ ᱵᱳᱭᱜᱟᱱᱤᱠ ᱠᱚᱠᱚ ᱢᱮᱱ ᱮᱫᱟ, ᱯᱩᱸᱰ ᱜᱮᱸᱫᱟᱜ ᱨᱮᱱᱟᱝ ᱵᱤᱪᱷᱱᱟᱹ ᱨᱮ ᱯᱩᱵ ᱥᱮᱫ ᱥᱮ ᱵᱮᱲᱟ ᱨᱟᱠᱟᱵ ᱥᱮᱫ ᱵᱚᱦᱚᱜ ᱠᱟᱛᱮᱫ ᱜᱤᱛᱤᱡ ᱞᱮᱱᱠᱷᱟᱱ ᱵᱷᱟᱹᱜᱤ ᱧᱚᱜ ᱜᱟᱹᱦᱤᱨ ᱡᱟᱹᱯᱤᱫ ᱦᱩᱭᱩᱜᱼᱟ᱾ ᱵᱷᱟᱹᱜᱤ ᱡᱟᱹᱯᱤᱫ ᱞᱟᱹᱜᱤᱫ ᱞᱟᱡ ᱫᱚ ᱵᱤ ᱥᱮ ᱯᱮᱨᱮᱡ ᱞᱟᱹᱠᱛᱤ ᱠᱟᱱᱟ᱾ ᱨᱮᱸᱜᱮᱡ ᱛᱮᱫᱚ ᱦᱟᱞᱮ ᱜᱮ ᱡᱟᱹᱯᱤᱫᱚᱜ᱾ ᱡᱟᱦᱟᱸᱭ ᱵᱟᱠᱚ ᱡᱟᱹᱯᱤᱫ ᱫᱟᱲᱮᱭᱟᱜᱼᱟ, ᱩᱱᱠᱩ ᱫᱚ ᱯᱮᱸᱭᱟᱡᱽ ᱥᱟᱶᱛᱮ ᱫᱳᱭ ᱨᱮᱜᱩᱞᱟᱨ ᱡᱚᱢ ᱞᱟᱹᱠᱛᱤᱭᱟᱠᱚᱣᱟ᱾ ᱵᱷᱟᱜᱮ ᱡᱟᱹᱯᱤᱫ ᱞᱟᱹᱜᱤᱫ ᱡᱟᱹᱯᱤᱫ ᱚᱠᱛᱚ ᱠᱷᱚᱱ 3 ᱜᱷᱚᱱᱴᱟ ᱡᱟᱹᱯᱤᱫ ᱞᱟᱹᱠᱛᱤᱜ ᱠᱟᱱᱟ᱾ ᱢᱚᱱᱮᱨᱮ ᱨᱟᱹᱜᱤ, ᱵᱚᱛᱚᱨ, ᱟᱨ ᱪᱤᱱᱛᱟᱹ ᱠᱚᱫᱚ ᱦᱤᱲᱤᱧ ᱨᱮᱭᱟᱜ ᱠᱩᱨᱩᱢᱩᱴᱩ ᱦᱩᱭᱩᱜᱼᱟ᱾ ᱥᱟᱯᱷᱟ ᱥᱟᱹᱯᱷᱤ ᱟᱨ ᱠᱮᱴᱮᱡ ᱫᱷᱟᱨᱟ ᱵᱤᱪᱷᱱᱟᱹ ᱜᱮ ᱱᱟᱯᱟᱭ ᱦᱚᱲᱢᱚ ᱞᱟᱹᱜᱤᱫ ᱫᱚ ᱡᱟᱹᱨᱩᱲᱟ᱾ ᱯᱟᱹᱣᱨᱟᱹ, ᱯᱩᱸᱜᱤ ᱥᱮ ᱪᱩᱴᱤ ᱧᱩ ᱫᱚ ᱮᱠᱟᱞ ᱵᱟᱝ ᱜᱟᱱᱚᱜᱼᱟ᱾ ᱜᱤᱛᱤᱡ ᱢᱟᱲᱟᱝ ᱛᱤ ᱡᱟᱸᱜᱟ ᱟᱹᱨᱩᱵ ᱯᱷᱟᱨᱪᱟ ᱠᱟᱛᱮ ᱜᱤᱛᱤᱡ ᱦᱩᱭᱩᱜᱼᱟ᱾ ᱥᱤᱛᱩᱝ ᱫᱤᱱ ᱥᱮ ᱱᱤᱨᱚᱱ ᱫᱤᱱ ᱫᱚ ᱩᱢ ᱯᱷᱟᱨᱪᱟ ᱠᱟᱛᱮ ᱜᱤᱛᱤᱡ ᱱᱟᱯᱟᱭᱟ᱾ ᱜᱤᱛᱤᱡ ᱚᱠᱛᱚ ᱡᱟᱸᱜᱟ ᱞᱟᱛᱟᱨ ᱛᱟᱞᱠᱷᱟ ᱨᱮ ᱛᱩᱲᱤ ᱥᱩᱱᱩᱢ ᱢᱟᱹᱞᱤᱥ ᱟᱨ ᱵᱚᱦᱚᱜ ᱢᱟᱹᱞᱤᱥ ᱞᱮᱠᱷᱟᱱ ᱟᱨᱦᱚᱸ ᱱᱟᱯᱟᱭᱟ᱾ ᱡᱩᱫᱤ ᱮᱠᱟᱞ ᱜᱮ ᱡᱟᱹᱯᱤᱫ ᱵᱟᱝ ᱦᱤᱡᱩᱜᱼᱟ, ᱛᱚᱵᱮ ᱯᱩᱛᱷᱤ ᱯᱟᱲᱦᱟᱜ ᱟᱨ ᱵᱟᱝᱠᱷᱟᱱ ᱥᱮᱨᱮᱧ ᱟᱸᱡᱚᱢ ᱦᱚᱸ ᱱᱟᱯᱟᱭᱟ᱾ ᱢᱤᱫ ᱜᱤᱞᱟᱹᱥ ᱫᱟᱜ ᱨᱮ ᱞᱮᱵᱩ ᱨᱟᱥᱟ ᱥᱟᱶ ᱢᱤᱫ ᱪᱟᱢᱚᱪ ᱪᱤᱱᱤ ᱢᱮᱥᱟ ᱠᱟᱛᱮ ᱧᱩ ᱦᱚᱸ ᱱᱟᱯᱟᱭᱟ᱾ ᱡᱟᱹᱯᱤᱫ ᱨᱟᱱ ᱡᱚᱢ ᱫᱚ ᱮᱠᱟᱞ ᱜᱮ ᱵᱟᱝ ᱵᱷᱟᱹᱜᱤᱭᱟ᱾ ᱡᱟᱦᱟᱸᱭ ᱧᱤᱫᱟᱹ ᱵᱟᱠᱚ ᱡᱟᱹᱯᱤᱫ ᱫᱟᱲᱮᱭᱟᱜᱼᱟ, ᱩᱱᱠᱩ ᱫᱚ ᱥᱤᱧ ᱢᱟᱨᱥᱟᱞ ᱡᱟᱹᱯᱤᱫ ᱥᱟᱱᱟ ᱠᱚ ᱨᱮᱦᱚᱸ ᱟᱞᱚ ᱠᱚ ᱡᱟᱹᱯᱤᱫ ᱢᱟ᱾ ᱡᱟᱹᱯᱤᱫ ᱚᱠᱛᱚ ᱚᱲᱟᱜ ᱨᱮ ᱢᱟᱨᱥᱟᱞ ᱟᱞᱚ ᱡᱩᱞᱩᱜ ᱢᱟ᱾ ᱢᱤᱫ ᱚᱱᱚᱞᱤᱭᱟᱹ ᱥᱟᱹᱨᱤᱜᱮᱭ ᱛᱷᱩᱛᱤ ᱟᱠᱟᱫᱟ, ᱴᱟᱠᱟᱛᱮ ᱱᱟᱯᱟᱭ ᱱᱟᱯᱟᱭ ᱯᱟᱨᱠᱚᱢ, ᱞᱩᱜᱩᱵ ᱞᱩᱜᱩᱵ ᱵᱤᱪᱷᱱᱟᱹ ᱠᱤᱨᱤᱧ ᱛᱮ ᱧᱟᱢᱚᱜᱼᱟ, ᱢᱮᱱᱠᱷᱟᱱ ᱡᱟᱹᱯᱤᱫ? ᱥᱟᱹᱨᱤᱜᱮ, ᱫᱩᱱᱤᱭᱟᱹ ᱨᱮ ᱩᱱᱠᱩ ᱜᱮ ᱟᱹᱰᱤ ᱵᱷᱟᱜᱽᱜᱚᱵᱟᱱ ᱦᱚᱲ, ᱡᱟᱦᱟᱸᱭ ᱜᱟᱹᱦᱤᱨ ᱡᱟᱹᱯᱤᱫ ᱛᱮ ᱧᱤᱫᱟᱹ ᱠᱚ ᱥᱮᱛᱟᱜᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱠᱟᱹᱦᱱᱤ ᱫᱚᱭ ᱯᱟᱲᱦᱟᱣ ᱠᱮᱫᱟ ᱢᱟᱱᱚᱛᱟᱱ ᱵᱟᱵᱩᱥᱥᱚᱨ ᱴᱩᱰᱩ᱾